ᱢᱤᱭᱩᱡᱤᱭᱟᱢ᱾ ᱚᱸᱰᱮ ᱪᱷᱟᱴᱠᱟ ᱨᱮ ᱦᱩᱭᱩᱜ ᱠᱟᱱᱟ ᱢᱤᱭᱩᱡᱤᱭᱟᱢ, ᱟᱨ ᱟᱞᱮ ᱚᱸᱰᱮ ᱥᱩᱨ ᱨᱮᱞᱮ ᱛᱟᱦᱮᱱᱟᱞᱮ, ᱟᱨ ᱦᱮᱡ ᱫᱚ ᱵᱟᱝ ᱦᱩᱭ ᱠᱟᱱᱟ᱾ ᱡᱟᱢᱟ ᱢᱮᱱᱟᱜ ᱛᱟᱭᱟ, ᱡᱩᱛᱟᱹ ᱢᱮᱱᱟᱜ ᱛᱟᱭᱟ, ᱛᱟᱨᱯᱚᱨᱮ ᱩᱱᱤᱭᱟᱜ ᱵᱮᱵᱚᱦᱟᱨ ভালো লাগে না, তোমাদের নিয়ে তো হোস্টেল। ᱦᱟᱭ ᱜᱟᱛᱮ ᱠᱚ, ᱡᱚᱦᱟᱨ ᱜᱮ᱾ ᱤᱧᱟᱹᱜ ᱱᱟᱣᱟ ᱵᱷᱤᱰᱤᱭᱳ ᱨᱮ ᱡᱚᱦᱟᱨ ᱜᱮ, ᱥᱟᱹᱜᱩᱱ ᱫᱟᱨᱟᱢ᱾ ᱟᱨ ᱱᱤᱛᱚᱜ ᱫᱚ ᱯᱩᱨᱟᱹ ᱵᱷᱳᱨ ᱛᱤᱠᱤᱱ ᱟᱠᱟᱱᱟ, ᱢᱟᱱᱮ ᱵᱷᱳᱨ ᱛᱤᱠᱤᱱ ᱟᱠᱟᱱᱟ, ᱢᱟᱱᱮ ᱛᱤᱠᱤᱱ ᱟᱠᱟᱱᱟ ᱟᱨᱠᱤ, 12ᱴᱟ 1ᱴᱟ ᱜᱟᱱ ᱵᱟᱡᱟᱜ ᱠᱟᱱᱟ, 1ᱴᱟ ᱱᱟᱜᱟᱫ᱾ ᱟᱨ ᱡᱮᱦᱮᱛᱩ ᱴᱟᱭᱤᱢ ᱞᱟᱹᱭ ᱟᱯᱮ ᱥᱮ ᱵᱩᱡᱽ ᱫᱟᱲᱮᱭᱟᱜ ᱠᱟᱱ ᱜᱮᱭᱟ ᱯᱮ ᱡᱮ ᱚᱠᱟᱛᱤᱧ ᱪᱟᱞᱟᱜ ᱠᱟᱱᱟ᱾ ᱟᱨ ᱵᱟᱹᱧ ᱞᱟᱹᱭ ᱟᱯᱮ ᱚᱠᱟᱛᱤᱧ ᱪᱟᱞᱟᱜ ᱠᱟᱱᱟ, ᱛᱚ ᱪᱮᱫ ᱠᱚ ᱞᱟᱹᱭᱟ, ᱠᱤᱪᱷᱩ ᱫᱚᱯᱮ ᱟᱱᱫᱟᱡᱽ ᱫᱟᱲᱮᱭᱟᱜ ᱠᱟᱱ ᱜᱮᱭᱟ, ᱢᱟᱱᱮ ᱱᱤᱭᱟᱹ ᱴᱟᱭᱤᱢ ᱤᱧ ᱚᱠᱟᱛᱤᱧ ᱪᱟᱞᱟᱜ ᱜᱮᱭᱟ᱾ ᱛᱚ ᱟᱨ ᱛᱮᱦᱮᱧ ᱢᱟ ᱫᱚ ᱥᱚᱱᱤᱵᱟᱨ ᱠᱟᱱᱟ, ᱪᱮᱫ ᱦᱚᱸ ᱚᱱᱠᱟ ᱠᱞᱟᱥ ᱢᱟ ᱵᱟᱹᱱᱩᱜᱼᱟ, ᱟᱨ ᱚᱱᱟ ᱠᱷᱟᱹᱛᱤᱨ ᱛᱮ ᱛᱚ ᱴᱷᱤᱠ ᱜᱮᱭᱟ, ᱪᱚᱞᱚ ᱧᱮᱞ ᱠᱟᱛᱮ ᱛᱟᱦᱮᱱ ᱯᱮ᱾ ᱟᱨ ᱛᱮᱦᱮᱧ ᱢᱤᱫᱴᱮᱱ ᱡᱟᱭᱜᱟᱧ ᱪᱟᱞᱟᱜ ᱞᱟᱹᱜᱤᱫ ᱤᱧ, ᱪᱟᱞᱟᱜ ᱞᱟᱹᱜᱤᱫ ᱞᱮ ᱡᱚᱛᱚ ᱦᱚᱲ ᱜᱮ᱾ ᱚᱱᱟ ᱫᱚ ᱱᱚᱰᱮ 1 ᱵᱚᱪᱷᱚᱨᱤᱧ ᱦᱩᱭᱱᱟ, ᱠᱤᱱᱛᱩ ᱱᱚᱰᱮ ᱯᱷᱟᱥᱴ ᱴᱟᱭᱤᱢ ᱚᱸᱰᱮᱧ ᱪᱟᱞᱟᱜ ᱠᱟᱱᱟ᱾ ᱱᱚᱣᱟ ᱞᱟᱦᱟ ᱫᱚ ᱤᱧ ᱫᱚ ᱵᱟᱹᱧ ᱪᱟᱞᱟᱣ ᱵᱟᱲᱟ ᱟᱠᱟᱱᱟ᱾ ᱛᱚ ᱚᱱᱟ ᱦᱚᱛᱮᱡ ᱛᱮ ᱟᱨ ᱟᱹᱰᱤ ᱢᱟᱱᱮ ᱮᱠᱥᱟᱭᱴᱮᱰ ᱤᱧ ᱦᱚᱸ᱾ ᱚᱢᱤᱛ, ᱟᱢ ᱦᱚᱸ ᱮᱠᱥᱟᱭᱴᱮᱰ ᱛᱚ? ᱟᱹᱰᱤ ᱡᱟᱹᱥᱛᱤ? ᱵᱟᱱᱟ ᱦᱚᱲ ᱜᱮ ᱟᱹᱰᱤ ᱮᱠᱥᱟᱭᱴᱮᱰ᱾ ᱟᱨ ᱦᱟᱱᱮ ᱞᱟᱦᱟ ᱨᱮ ᱦᱟᱱᱮ ᱚᱱᱛᱮ ᱨᱮ ᱠᱚᱱᱚᱠ ᱢᱮᱱᱟᱭᱟ᱾ ᱟᱞᱮ ᱠᱚᱱᱚᱠ ᱫᱚ ᱞᱟᱦᱟᱛᱮ ᱪᱟᱞᱟᱣ ᱞᱮᱱᱟᱭ, ᱟᱨ ᱱᱤᱛᱚᱜ ᱫᱚ ᱠᱚᱱᱚᱠ ᱟᱹᱞᱤᱧ ᱤᱫᱤᱭᱮᱫ ᱞᱤᱧᱟᱭ᱾ ᱛᱚ ᱴᱷᱤᱠ ᱜᱮᱭᱟ, ᱛᱟᱦᱚᱞᱮ ᱪᱚᱞᱚ ᱧᱮᱞ ᱠᱟᱛᱮ ᱛᱟᱦᱮᱱ ᱯᱮ ᱚᱠᱟ ᱛᱮᱞᱮ ᱪᱟᱞᱟᱜ ᱞᱟᱹᱜᱤᱫ ᱞᱮ, ᱠᱟᱨᱚᱱ ᱢᱩᱪᱟᱹᱫ ᱯᱮ ᱵᱟᱯᱮ ᱧᱮᱞ ᱠᱷᱟᱱ ᱵᱟᱯᱮ ᱵᱩᱡᱽ ᱫᱟᱲᱮᱭᱟᱜᱼᱟ ᱯᱮ ᱡᱮ ᱚᱠᱟ ᱛᱮᱞᱮ ᱪᱟᱞᱟᱜ ᱞᱟᱹᱜᱤᱫ, ᱪᱮᱫ ᱠᱷᱟᱹᱛᱤᱨ ᱩᱱᱟᱹᱜ ᱮᱠᱥᱟᱭᱴᱮᱰ᱾ 1 ᱵᱚᱪᱷᱚᱨ ᱢᱤᱱᱟᱹᱧᱟ, ᱚᱛᱷᱚᱪᱚ ᱪᱮᱫ ᱮᱢᱚᱱ ᱡᱟᱭᱜᱟ ᱠᱟᱱᱟ, ᱤᱧ ᱫᱚ ᱚᱸᱰᱮ ᱵᱟᱹᱧ ᱪᱟᱞᱟᱣ ᱠᱟᱱᱟ ᱢᱤᱫ ᱫᱷᱟᱣ ᱦᱚᱸ, ᱚᱛᱷᱚᱪᱚ ᱚᱱᱟ ᱥᱩᱨ ᱨᱮᱜᱮ ᱞᱮ ᱛᱟᱦᱮᱱᱟᱞᱮ᱾ ᱛᱚ ᱴᱷᱤᱠ ᱜᱮᱭᱟ, ᱛᱟᱦᱚᱞᱮ ᱪᱚᱞᱚ ᱧᱮᱞ ᱠᱟᱛᱮ ᱛᱟᱦᱮᱱ ᱯᱮ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱵᱩᱡᱽ ᱫᱟᱲᱮᱭᱟᱜ ᱠᱟᱱᱟ ᱯᱮ ᱡᱮ ᱚᱠᱟ ᱛᱮᱞᱮ ᱦᱮᱡ ᱠᱟᱱᱟ᱾ ᱱᱤᱛᱚᱜ ᱫᱚ ᱫᱟᱠᱟ ᱡᱚᱢ ᱞᱮ ᱦᱮᱡ ᱠᱟᱱᱟ ᱟᱞᱮ ᱯᱮ ᱦᱚᱲ ᱜᱮ, ᱟᱨ ᱫᱟᱠᱟ ᱡᱚᱢ ᱠᱟᱛᱮ ᱚᱸᱰᱮ ᱪᱟᱞᱟᱜ ᱟᱞᱮ ᱦᱟᱸᱜ, ᱪᱮᱫ ᱠᱚ ᱞᱟᱹᱭᱟ, ᱢᱟᱱᱮ ᱡᱟᱦᱟᱸ ᱨᱮ ᱪᱟᱞᱟᱜ ᱞᱮ ᱞᱟᱹᱭᱫᱟ ᱟᱨᱠᱤ, ᱟᱞᱚ ᱥᱴᱚᱯ, ᱡᱟᱦᱟᱸ ᱨᱮ ᱪᱟᱞᱟᱜ ᱞᱮ ᱞᱟᱹᱭᱫᱟ ᱚᱸᱰᱮ ᱫᱚ ᱥᱟᱨᱯᱨᱟᱭᱤᱡᱽ, ᱠᱟᱨᱚᱱ ᱟᱹᱞᱤᱧ ᱚᱢᱤᱛ ᱛᱟᱹᱞᱤᱧ ᱫᱚ ᱱᱚᱣᱟ ᱜᱮ ᱯᱷᱟᱥᱴ ᱴᱟᱭᱤᱢ ᱠᱟᱱ ᱛᱟᱹᱞᱤᱧᱟ᱾ ᱟᱨ ᱠᱚᱱᱚᱠ ᱫᱚ, ᱪᱮᱫ ᱠᱚ ᱞᱟᱹᱭᱟ, ᱱᱚᱣᱟ ᱞᱟᱦᱟᱭ ᱪᱟᱞᱟᱣ ᱞᱮᱱᱟ, ᱪᱟᱞᱟᱣ ᱞᱮᱱᱟ ᱥᱮ? ᱪᱟᱞᱟᱣ ᱞᱮᱱᱟᱭ᱾ ᱛᱚ ᱴᱷᱤᱠ ᱜᱮᱭᱟ, ᱪᱚᱞᱚ ᱡᱚᱢ ᱞᱮᱜᱮ ᱞᱮ ᱱᱤᱛᱚᱜ᱾ ᱛᱚ ᱜᱟᱛᱮ ᱠᱚ, ᱟᱞᱮ ᱫᱚ ᱫᱟᱠᱟ ᱡᱚᱢ ᱦᱩᱭ ᱠᱟᱱ ᱛᱟᱞᱮᱭᱟ, ᱟᱨ ᱫᱟᱠᱟ ᱡᱚᱢ ᱠᱟᱛᱮ ᱱᱤᱛᱚᱜ ᱫᱚ ᱡᱟᱦᱟᱸ ᱨᱮ ᱪᱟᱞᱟᱜ ᱠᱟᱛᱷᱟ ᱚᱸᱰᱮ ᱞᱮ ᱪᱟᱞᱟᱜ ᱞᱟᱹᱜᱤᱫ ᱞᱮ᱾ ᱫᱚᱢᱮ ᱫᱚ ᱵᱟᱝ ᱥᱟᱺᱜᱤᱧᱟ, ᱥᱮᱴᱮᱨ ᱟᱹᱜᱩ ᱠᱟᱫᱟᱞᱮ᱾ ᱛᱚ ᱪᱮᱫ ᱤᱧ ᱞᱟᱹᱭᱟ, ᱤᱧ ᱛᱚ ᱟᱹᱰᱤ ᱨᱟᱹᱥᱠᱟᱹ ᱜᱤᱧ ᱟᱹᱭᱠᱟᱹᱣ ᱮᱫᱟ, ᱟᱹᱰᱤ ᱪᱮᱫ ᱤᱧ ᱞᱟᱹᱭᱟ, ᱮᱠᱥᱟᱭᱴᱮᱰ ᱤᱧ ᱟᱹᱭᱠᱟᱹᱣ ᱮᱫᱟ᱾ ᱛᱚ ᱫᱮᱠᱷᱤ ᱪᱟᱞᱟᱣ ᱦᱩᱭ ᱞᱮᱱ ᱜᱮᱭᱟ, ᱠᱚᱱᱚᱠ ᱟᱹᱰᱤ ᱠᱤᱪᱷᱩ ᱞᱟᱹᱭ ᱠᱟᱫᱤᱧᱟ ᱚᱸᱰᱮᱱᱟᱜ ᱵᱮᱯᱟᱨ ᱛᱮ, ᱞᱟᱹᱭ ᱟᱹᱞᱤᱧ ᱠᱟᱱ ᱛᱟᱦᱮᱸᱫ ᱡᱚᱢ ᱡᱚᱢ ᱛᱮ᱾ ᱛᱚ ᱫᱮᱠᱷᱤ, ᱵᱚᱞᱚ ᱦᱩᱭ ᱞᱮᱱ ᱜᱮ᱾ ᱛᱚ ᱦᱚᱸᱜᱼᱚᱭ ᱛᱚᱨᱟ ᱧᱮᱞ ᱯᱮ ᱚᱠᱟ ᱨᱮᱞᱮ ᱦᱮᱡ ᱠᱟᱱᱟ᱾ ᱱᱚᱣᱟ ᱫᱚ ᱦᱩᱭᱩᱜ ᱠᱟᱱᱟ ᱢᱤᱭᱩᱡᱤᱭᱟᱢ, ᱢᱤᱭᱩᱡᱤᱭᱟᱢ ᱞᱮ ᱦᱮᱡ ᱠᱟᱱᱟᱞᱮ᱾ ᱟᱨ ᱟᱞᱮ ᱫᱚ ᱡᱮᱦᱮᱛᱩ ᱥᱴᱩᱰᱮᱱᱴ ᱠᱟᱱᱟᱞᱮ, ᱱᱚᱸᱰᱮ ᱥᱳᱭ ᱞᱟᱜᱟᱣ ᱞᱮᱭᱟ᱾ এটা স্টুডেন্ট আছে তো? তবে একটা করে প্লাস করবে। একজনের নাম লিখে প্লাস করবে। ᱟᱢᱟᱜ ᱫᱚᱢ ᱩᱰᱩᱠ ᱠᱮᱫᱟ? ᱱᱚᱜᱼᱚᱭ ᱛᱟᱨᱟ ᱱᱚᱰᱮ ᱟᱞᱮ ᱥᱳᱭ ᱞᱟᱜᱟᱣ ᱞᱮᱭᱟ, ᱥᱴᱩᱰᱮᱱᱴ ᱠᱟᱱᱟᱞᱮ ᱡᱮᱦᱮᱛᱩ ᱟᱞᱮ ᱫᱚ ᱵᱤᱱ ᱯᱚᱭᱥᱟ ᱛᱮᱜᱮ ᱵᱚᱞᱚᱱ ᱞᱮ ᱧᱟᱢᱟᱞᱮ᱾ ᱟᱪᱪᱷᱟ, ᱡᱚᱛᱚ ᱦᱚᱲ, ᱦᱚᱲ ᱦᱚᱲ ᱥᱳᱭ ᱞᱟᱜᱟᱜᱼᱟ? ᱢᱤᱫ ᱦᱚᱲ ᱥᱳᱭ ᱞᱮᱠᱷᱟᱱ ᱵᱟᱝ ᱜᱟᱱᱚᱜᱼᱟ? ᱪᱮᱫ ᱛᱟᱦᱞᱮ? ᱚᱞ ᱠᱟᱛᱮ ᱢᱮ, ᱦᱮᱸ᱾ 2ᱴᱟ 20᱾ ᱱᱚᱜᱼᱚᱭ ᱛᱚᱨᱟ ᱨᱟᱥᱛᱟ ᱚᱱᱛᱮ᱾ ᱚᱱᱮ ᱚᱱᱠᱟ ᱛᱮᱞᱮ ᱵᱚᱞᱚᱭᱮᱱᱟᱞᱮ, ᱚᱱᱠᱟᱛᱮ᱾ ᱛᱚ ᱜᱟᱛᱮ ᱠᱚ, ᱵᱩᱡᱽ ᱫᱟᱲᱮᱭᱟᱫᱟ ᱯᱮ ᱡᱮ ᱟᱞᱮ ᱫᱚ ᱢᱤᱭᱩᱡᱤᱭᱟᱢ ᱧᱮᱞ ᱞᱤᱧ ᱦᱮᱡ ᱠᱟᱱᱟᱞᱮ᱾ ᱟᱨ ᱱᱚᱣᱟ ᱫᱚ ᱯᱷᱟᱥᱴ ᱴᱟᱭᱤᱢ ᱤᱧᱟᱹᱜ ᱠᱟᱱ ᱛᱤᱧᱟᱹ, ᱤᱧ ᱟᱨ ᱚᱢᱤᱛᱟᱜ ᱫᱚ᱾ ᱟᱨ ᱩᱱᱤ ᱠᱚᱱᱚᱠ, ᱩᱱᱤ ᱫᱚ ᱞᱟᱦᱟ ᱛᱮᱦᱚᱸ ᱦᱮᱡ ᱵᱟᱲᱟ ᱟᱠᱟᱱᱟᱭ, ᱠᱤᱱᱛᱩ ᱤᱧ ᱟᱨ ᱚᱢᱤᱛᱟ ᱫᱚ ᱟᱹᱞᱤᱧ ᱫᱚ ᱯᱳᱭᱞᱳ ᱞᱤᱧ ᱦᱤᱡᱩᱜ ᱠᱟᱱᱟ᱾ ᱛᱚ ᱮᱠᱷᱚᱱᱳ ᱟᱹᱣᱨᱤ ᱞᱮ ᱵᱚᱞᱚᱱᱟᱞᱮ, ᱛᱚ ᱵᱚᱞᱚ ᱦᱩᱭ ᱞᱮᱱ ᱜᱮ ᱪᱚᱞᱚ᱾ ᱚᱸᱰᱮ ᱫᱚ ᱦᱟᱸᱜ ᱛᱚ ᱯᱷᱳᱱ ᱠᱚᱫᱚ ᱢᱟᱛᱚ ᱵᱟᱝ ᱠᱚ ᱦᱟᱸᱜ ᱠᱚ ᱠᱷᱟᱹᱲ ᱦᱚᱪᱚᱣᱟᱜᱼᱟ ᱠᱤ, ᱢᱟᱱᱮ ᱪᱷᱚᱵᱤ ᱠᱚᱫᱚ ᱵᱟᱝ ᱠᱚ ᱛᱩᱞᱟᱹᱣ ᱦᱚᱪᱚᱣᱟᱜᱼᱟ᱾ ᱛᱚ ᱴᱷᱤᱠ ᱜᱮᱭᱟ᱾ ᱟᱫᱚ ᱟᱞᱮ ᱞᱮ ᱪᱟᱞᱟᱜ ᱠᱟᱱᱟ ᱱᱤᱛᱚᱜ ᱫᱚ ᱪᱟᱨᱫᱤᱠᱮ᱾ ᱟᱹᱰᱤ ᱪᱮᱦᱨᱟ ᱢᱤᱫᱴᱟᱝ ᱯᱚᱨᱤᱵᱮᱥ ᱱᱚᱰᱮ ᱫᱚ, ᱢᱟᱱᱮ ᱟᱹᱰᱤ ᱯᱚᱨᱤᱥᱠᱟᱨ ᱯᱚᱨᱤᱪᱪᱷᱚᱱᱱᱚ᱾ ᱚᱸᱰᱮ ᱚᱲᱟᱜ ᱵᱷᱤᱛᱨᱤ ᱨᱮ ᱞᱟᱹᱭᱫᱟ, ᱢᱟᱱᱮ ᱚᱱᱟᱴᱟᱜ ᱵᱤᱞᱰᱤᱝ ᱨᱮ ᱢᱮᱱᱟᱜᱼᱟ ᱞᱟᱹᱭᱫᱟ ᱡᱤᱱᱤᱥ ᱯᱚᱛᱨᱚ ᱩᱱᱤᱭᱟᱜ ᱥᱟᱭᱟᱫ᱾ ᱚᱸᱰᱮ ᱫᱚ ᱦᱟᱸᱜ ᱵᱟᱝ ᱠᱚ, ᱢᱳᱵᱟᱭᱤᱞ ᱫᱚ ᱡᱟᱹᱱᱤᱡ ᱠᱷᱟᱱ ᱵᱟᱠᱚ ᱠᱷᱟᱹᱲ ᱦᱚᱪᱚᱣᱟᱜᱼᱟ ᱠᱚ᱾ ᱠᱷᱟᱹᱲ ᱦᱚᱪᱚᱣᱟᱜ ᱨᱮᱦᱚᱸ ᱠᱚ ᱪᱷᱚᱵᱤ ᱠᱚᱫᱚ ᱵᱟᱠᱚ ᱛᱩᱞᱟᱹᱣ ᱦᱚᱪᱚᱣᱟᱜᱼᱟ ᱠᱚ᱾ ᱛᱚ ᱴᱷᱤᱠ ᱜᱮᱭᱟ᱾ ᱟᱪᱪᱷᱟ, ᱡᱩᱛᱟᱹ ᱫᱚ ᱱᱚᱰᱮ ᱛᱩᱫ ᱦᱚᱴᱚ ᱠᱟᱜ ᱦᱩᱭᱩᱜᱼᱟ ᱵᱟᱝ? ᱡᱩᱛᱟᱹ ᱫᱚ ᱚᱱᱛᱮ ᱨᱮ ᱛᱩᱫ ᱦᱚᱴᱚ ᱠᱟᱜ ᱦᱩᱭᱩᱜᱼᱟ, ᱢᱤᱫ ᱥᱟᱭᱤᱰ ᱨᱮᱵᱚᱱ ᱫᱚᱦᱚ ᱠᱟᱜᱼᱟ, ᱟᱨ ᱞᱟᱛᱟᱨ ᱥᱮᱫ ᱨᱮᱵᱚᱱ ᱫᱚᱦᱚ ᱠᱟᱜᱼᱟ᱾ ᱟᱛᱠᱤᱨ ᱫᱚ ᱵᱟᱝ ᱠᱚ ᱟᱛᱠᱤᱨ ᱟᱠᱚ᱾ ᱟᱯᱟᱛᱚᱛᱚ ᱞᱮ ᱵᱚᱞᱚ ᱟᱠᱟᱱᱟ, ᱴᱷᱤᱠ ᱜᱮᱭᱟ᱾ ᱛᱟᱦᱞᱮ ᱟᱞᱮ ᱫᱚ ᱧᱮᱞ ᱞᱮᱜᱮ ᱞᱮ, ᱴᱷᱤᱠ ᱜᱮᱭᱟ᱾ ᱚᱱᱛᱮ ᱠᱟᱱᱟ ᱵᱷᱤᱛᱨᱤ ᱥᱮᱫ, ᱛᱚ ᱴᱷᱤᱠ ᱜᱮᱭᱟ, ᱟᱞᱮ ᱫᱚ ᱧᱮᱞ ᱞᱮᱜᱮ ᱞᱮ, ᱠᱟᱨᱚᱱ ᱱᱚᱛᱮ ᱫᱚ ᱵᱟᱠᱚ ᱠᱷᱟᱹᱲ ᱦᱚᱪᱚᱣᱟᱜᱼᱟ ᱠᱚ ᱯᱷᱳᱱ᱾ ᱛᱚ ᱜᱟᱛᱮ ᱠᱚ, ᱚᱰᱚᱠ ᱮᱱᱟ ᱵᱚᱱ᱾ ᱪᱮᱫ ᱠᱚ ᱞᱟᱹᱭᱟ, ᱱᱤᱛᱚᱜ ᱢᱤᱭᱩᱡᱤᱭᱟᱢ ᱠᱷᱚᱱᱟᱜ ᱞᱮ ᱚᱰᱚᱠ ᱠᱟᱱᱟᱞᱮ᱾ ᱚᱰᱚᱠ ᱠᱟᱛᱮ ᱵᱚᱦᱩ ᱠᱤᱪᱷᱩ ᱞᱮ ᱧᱮᱞ ᱠᱮᱫᱟᱞᱮ, ᱟᱹᱰᱤ ᱥᱮᱫᱟᱭ ᱥᱮᱫᱟᱭ ᱨᱮᱱᱟᱜ ᱡᱤᱱᱤᱥ ᱠᱚᱞᱮ ᱧᱮᱞ ᱠᱮᱫᱟᱞᱮ᱾ ᱟᱨ ᱠᱤᱪᱷᱩ ᱡᱤᱱᱤᱥ ᱠᱚᱫᱚ ᱱᱮᱛᱟᱨ ᱞᱮᱠᱟ ᱜᱮ ᱢᱮᱱᱟᱜᱼᱟ᱾ ᱟᱨ ᱮᱱᱟᱱᱚᱜ ᱩᱫᱩᱜ ᱟᱯᱮᱭᱟᱹᱧ ᱡᱮ ᱱᱚᱜᱼᱚᱭ ᱛᱚᱨᱟ ᱢᱤᱭᱩᱡᱤᱭᱟᱢ᱾ ᱟᱨ ᱵᱷᱤᱛᱨᱤ ᱫᱚ ᱪᱷᱚᱵᱤ ᱵᱟᱝ ᱠᱚ ᱛᱩᱞᱟᱹᱣ, ᱵᱟᱠᱚ ᱯᱷᱳᱱ, ᱢᱟᱱᱮ ᱠᱷᱟᱹᱲ ᱫᱚᱠᱚ ᱠᱷᱟᱹᱲ ᱦᱚᱪᱚᱜ ᱠᱟᱱᱟ, ᱠᱤᱱᱛᱩ ᱯᱷᱳᱱ ᱵᱟᱠᱚ ᱤᱭᱩᱡᱽ ᱦᱚᱪᱚᱜ ᱠᱟᱱᱟ ᱠᱚ᱾ ᱛᱚ ᱪᱮᱫ ᱦᱚᱸ ᱵᱟᱹᱧ ᱛᱩᱞᱟᱹᱣ ᱫᱟᱲᱮ ᱠᱟᱫᱟ᱾ ᱛᱚ ᱴᱷᱤᱠ ᱜᱮᱭᱟ, ᱪᱚᱞᱚ᱾ ᱟᱨ ᱪᱮᱫ ᱠᱚ ᱧᱮᱞ ᱜᱟᱱᱚᱜᱼᱟ, ᱧᱮᱞ ᱞᱮᱠᱟᱱᱟᱜ ᱢᱮᱱᱟᱜᱼᱟ, ᱵᱟᱹᱧ ᱦᱮᱡ ᱵᱟᱲᱟ ᱟᱠᱟᱱᱟ, ᱛᱚ ᱧᱮᱞ ᱦᱩᱭ ᱞᱮᱱ ᱜᱮ᱾ ᱟᱨ ᱱᱤᱛᱚᱜ ᱫᱚ ᱩᱫᱚᱭᱚᱱ ᱥᱮᱫ ᱪᱟᱞᱟᱜ ᱦᱩᱭᱩᱜ ᱠᱟᱱᱟ᱾ ᱩᱫᱚᱭᱚᱱ ᱫᱚ ᱢᱤᱫᱴᱮᱱ ᱡᱟᱭᱜᱟ ᱨᱮᱱᱟᱜ ᱧᱩᱛᱩᱢ ᱠᱟᱱ ᱜᱮᱭᱟ, ᱢᱟᱱᱮ ᱚᱱᱟ ᱢᱤᱭᱩᱡᱤᱭᱟᱢ ᱵᱷᱤᱛᱨᱤ, ᱢᱤᱭᱩᱡᱤᱭᱟᱢ ᱠᱷᱚᱱᱟᱜ, ᱚᱱᱟ ᱵᱤᱞᱰᱤᱝ ᱠᱷᱚᱱᱟᱜ ᱩᱰᱩᱠ ᱠᱟᱛᱮ ᱟᱨᱠᱤ, ᱚᱱᱠᱟ ᱢᱤᱫᱴᱮᱱ ᱯᱟᱨᱠ ᱞᱮᱠᱟ ᱢᱮᱱᱟᱜᱼᱟ᱾ ᱛᱚ ᱚᱸᱰᱮ ᱦᱚᱸ ᱠᱤᱪᱷᱩ ᱡᱤᱱᱤᱥ ᱫᱚ ᱵᱟᱝ, ᱚᱱᱠᱟᱱᱟᱜ ᱫᱚ ᱵᱚᱞᱛᱮ ᱥᱩᱫᱷᱩ ᱢᱤᱫᱴᱮᱱ ᱜᱮ ᱡᱤᱱᱤᱥ ᱢᱮᱱᱟᱜᱼᱟ, ᱨᱚᱵᱤᱱᱫᱨᱚᱱᱟᱛᱷ ᱜᱟᱹᱰᱤ ᱢᱮᱱᱟᱜᱼᱟ ᱩᱱᱤᱭᱟᱜ᱾ ᱛᱚ ᱚᱱᱟᱜᱮ, ᱟᱨ ᱧᱮᱞ ᱫᱟᱲᱮᱭᱟᱜ ᱠᱟᱱ ᱜᱮᱭᱟ ᱯᱮ ᱱᱚᱸᱰᱮᱱᱟᱜ ᱯᱨᱟᱠᱨᱤᱛᱤᱠ ᱯᱚᱨᱤᱵᱮᱥ ᱛᱤᱱᱟᱹᱜ ᱪᱮᱦᱨᱟ, ᱢᱟᱱᱮ ᱟᱹᱰᱤ ᱥᱟᱱᱛᱚ, ᱟᱹᱰᱤ ᱱᱤᱨᱤᱵᱤᱞᱤ ᱜᱮ ᱮᱠᱫᱚᱢ᱾ ᱟᱨ ᱢᱟᱱᱮ ᱪᱮᱫ ᱤᱧ ᱞᱟᱹᱭᱟ, ᱱᱚᱸᱰᱮᱱᱟᱜ ᱯᱚᱨᱤᱵᱮᱥ ᱫᱚ ᱚᱠᱟ ᱡᱟᱭᱜᱟ ᱥᱟᱞᱟᱜ ᱦᱚᱸ ᱛᱩᱞᱚᱱᱟ ᱵᱟᱝ ᱜᱟᱱᱚᱜᱼᱟ᱾ ᱟᱨ ᱚᱱᱟ ᱚᱲᱟᱜ ᱠᱚᱫᱚ ᱟᱹᱰᱤ ᱢᱟᱨᱮ ᱢᱟᱨᱮ ᱚᱲᱟᱜ ᱠᱟᱱᱟ᱾ ᱟᱨ ᱚᱱᱟ ᱵᱟᱲᱮ ᱫᱟᱨᱮ ᱫᱚ ᱟᱹᱰᱤ ᱥᱮᱫᱟᱭ ᱨᱮᱱᱟᱜ ᱵᱟᱲᱮ ᱫᱟᱨᱮ ᱠᱟᱱᱟ᱾ ᱥᱩᱫᱷᱩ ᱵᱟᱲᱮ ᱫᱟᱨᱮ ᱮᱠᱞᱟ ᱫᱚ ᱵᱟᱝᱟ, ᱱᱚᱸᱰᱮ ᱟᱭᱢᱟ ᱫᱟᱨᱮ ᱠᱚ ᱢᱮᱱᱟᱜᱼᱟ, ᱢᱟᱱᱮ ᱟᱹᱰᱤ ᱨᱚᱠᱚᱢ ᱱᱚᱸᱰᱮᱱᱟᱜ ᱫᱟᱨᱮ ᱢᱮᱱᱟᱜᱼᱟ ᱚᱱᱟ ᱵᱷᱤᱛᱨᱤ ᱨᱮᱜᱮ ᱟᱨᱠᱤ, ᱚᱱᱟ ᱵᱟᱲᱮ ᱫᱟᱨᱮ ᱵᱷᱤᱛᱨᱤ ᱨᱮᱜᱮ᱾ ᱛᱚ ᱪᱮᱫ ᱠᱚ ᱞᱟᱹᱭᱟ, ᱟᱹᱰᱤ ᱵᱚᱛᱚᱨ ᱜᱮ ᱧᱮᱞᱚᱜ ᱠᱟᱱ ᱛᱟᱦᱮᱸ ᱚᱱᱟ ᱵᱟᱲᱮ ᱫᱟᱨᱮ ᱦᱚᱸ᱾ ᱮᱱᱛᱮᱦᱚᱸ ᱠᱤᱪᱷᱩ ᱵᱚᱞᱟᱨ ᱵᱟᱹᱱᱩᱜᱼᱟ᱾ ᱟᱨ ᱚᱱᱟ ᱫᱚ ᱪᱮᱫ ᱚᱲᱟᱜ ᱠᱟᱱ ᱪᱚᱝ, ᱱᱚᱸᱰᱮ ᱢᱟᱱᱮ ᱟᱹᱰᱤ ᱜᱮ ᱚᱱᱠᱟ ᱥᱟᱦᱟᱱ ᱠᱚ ᱛᱚ ᱱᱚᱸᱰᱮ ᱫᱚ ᱚᱱᱠᱟᱱᱟᱜ ᱧᱮᱞ ᱵᱚᱞᱛᱮ ᱫᱚ ᱯᱟᱨᱠ ᱞᱮᱠᱟ ᱢᱮᱱᱟᱜᱼᱟ, ᱯᱟᱨᱠ ᱞᱮᱠᱟᱱᱟᱜ ᱠᱟᱱᱟ᱾ ᱚᱱᱟ ᱫᱷᱟᱨᱮ ᱢᱤᱫᱴᱮᱱ ᱦᱟᱣᱩᱥ ᱢᱮᱱᱟᱜᱼᱟ᱾ ᱦᱮᱸ, ᱨᱚᱵᱤᱱᱫᱨᱚᱱᱟᱛᱷ ᱴᱷᱟᱹᱠᱩᱨ ᱜᱟᱹᱰᱤ ᱧᱮᱞ ᱦᱩᱭᱩᱜᱼᱟ᱾ ᱟᱨ ᱚᱱᱟ ᱫᱷᱟᱨᱮ ᱪᱮᱫ ᱠᱚᱪᱚᱝ ᱢᱮᱱᱟᱜᱼᱟ, ᱵᱟᱞᱮ ᱵᱩᱡᱽ ᱫᱟᱲᱮᱭᱟᱜ ᱠᱟᱱᱟ᱾ ᱟᱨ ᱚᱱᱟ ᱫᱷᱟᱨᱮ ᱫᱚ ᱢᱤᱫᱴᱮᱱ ᱟᱹᱰᱤ ᱢᱟᱨᱟᱝ ᱵᱟᱲᱮ ᱫᱟᱨᱮ ᱢᱮᱱᱟᱜᱼᱟ᱾ ᱛᱟᱨᱯᱚᱨᱮ ᱩᱫᱩᱜ ᱟᱯᱮ ᱠᱟᱹᱱᱟᱹᱧ ᱦᱟᱯᱮ, ᱱᱚᱸᱰᱮ ᱢᱟᱱᱮ ᱪᱮᱫ ᱡᱟᱦᱟᱸ ᱠᱚ ᱢᱮᱱᱟᱜᱼᱟ, ᱚᱱᱟ ᱠᱚ ᱡᱚᱛᱚ ᱜᱤᱧ ᱩᱫᱩᱜ ᱞᱟᱜᱟ ᱟᱯᱮᱭᱟ, ᱡᱮ ᱩᱫᱩᱜ ᱫᱟᱲᱮ ᱨᱮᱱᱟᱜ, ᱢᱟᱱᱮ ᱩᱫᱩᱜ ᱨᱮᱱᱟᱜ ᱤᱧ ᱪᱮᱥᱴᱟᱭᱟ ᱟᱨᱠᱤ᱾ ᱴᱷᱤᱠ ᱜᱮᱭᱟ, ᱛᱟᱦᱚᱞᱮ ᱪᱚᱞᱚ᱾ ᱚᱱᱟ ᱚᱲᱟᱜ ᱨᱮᱱᱟᱜ ᱧᱩᱛᱩᱢ ᱜᱮ ᱠᱟᱱᱟ ᱩᱫᱚᱭᱚᱱ᱾ ᱟᱨ ᱚᱱᱟ ᱦᱚᱭᱛᱳ ᱱᱚᱣᱟ ᱚᱲᱟᱜ ᱨᱮᱱᱟᱜ ᱤᱭᱟᱹ ᱛᱮᱜᱮ ᱱᱚᱰᱮ ᱧᱩᱛᱩᱢ ᱦᱩᱭ ᱠᱟᱱᱟ, ᱱᱚᱣᱟ ᱡᱟᱭᱜᱟ ᱨᱮᱱᱟᱜ ᱧᱩᱛᱩᱢ ᱦᱩᱭ ᱠᱟᱱᱟ ᱩᱫᱚᱭᱚᱱ᱾ ᱛᱚ ᱟᱨ ᱚᱱᱟ ᱚᱲᱟᱜ ᱫᱚ ᱟᱹᱰᱤ ᱢᱟᱨᱮ ᱚᱲᱟᱜ ᱛᱟᱦᱮᱸ ᱠᱟᱱᱟ, ᱟᱹᱰᱤ ᱥᱮᱫᱟᱭ ᱨᱮᱱᱟᱜ, ᱠᱟᱨᱚᱱ ᱢᱤᱭᱩᱡᱤᱭᱟᱢ ᱨᱮ ᱱᱚᱣᱟ ᱚᱲᱟᱜ ᱞᱮ ᱧᱮᱞ ᱠᱮᱫᱟᱞᱮ, ᱢᱟᱱᱮ ᱪᱷᱚᱵᱤ ᱢᱮᱱᱟᱜᱼᱟ ᱟᱨᱠᱤ᱾ ᱟᱫᱚ ᱩᱱ ᱫᱚ, ᱩᱱ ᱠᱷᱚᱱᱟᱜ ᱫᱚ ᱠᱟᱹᱴᱤᱡ ᱪᱮᱧᱡᱽ ᱟᱠᱟᱱᱟ ᱠᱟᱹᱴᱤᱡ᱾ ᱟᱨ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ ᱱᱚᱰᱮᱱᱟᱜ ᱯᱨᱟᱠᱨᱤᱛᱤᱠ ᱯᱚᱨᱤᱵᱮᱥ ᱪᱮᱫᱠᱟ, ᱮᱠᱫᱚᱢ ᱛᱤᱱᱟᱹᱜ ᱱᱤᱨᱤᱵᱤᱞᱤ, ᱛᱤᱱᱟᱹᱜ ᱥᱟᱱᱛᱚ, ᱮᱠᱫᱚᱢ ᱢᱟᱱᱮ ᱪᱮᱫ ᱤᱧ ᱞᱟᱹᱭᱟ, ᱵᱳᱞᱯᱩᱨ ᱢᱟᱱᱮ ᱜᱮ ᱢᱤᱫᱴᱟᱝ ᱥᱟᱱᱛᱚ ᱥᱟᱱᱛᱚ ᱵᱷᱟᱵᱽ ᱟᱨᱠᱤ᱾ ᱟᱨ ᱛᱟᱨᱯᱚᱨᱮ ᱛᱚ ᱱᱚᱰᱮ ᱢᱟᱛᱚ ᱵᱚᱞᱟᱨ ᱵᱟᱹᱱᱩᱜᱼᱟ, ᱚᱱᱟ ᱢᱟ ᱟᱨᱚ ᱵᱷᱤᱛᱨᱤ ᱨᱮ ᱠᱟᱱᱟ᱾ ᱵᱷᱤᱛᱨᱤ ᱨᱮ ᱢᱟᱛᱚ ᱠᱤᱪᱷᱩ ᱵᱚᱞᱟᱨ ᱵᱟᱹᱱᱩᱜᱼᱟ ᱮᱠᱫᱚᱢ᱾ ᱪᱟᱨᱫᱤᱠᱮ ᱦᱟᱹᱨᱭᱟᱹᱲ ᱥᱟᱥᱟᱝ, ᱛᱤᱱᱟᱹᱜ ᱪᱮᱦᱨᱟ ᱧᱮᱞᱚᱜ ᱠᱟᱱᱟ ᱮᱠᱫᱚᱢ᱾ ᱟᱨ ᱵᱤᱠᱮᱞ ᱵᱤᱠᱮᱞ ᱴᱟᱭᱤᱢ ᱛᱚ, ᱛᱟᱦᱞᱮ ᱟᱨᱚ ᱟᱹᱰᱤ ᱢᱚᱡᱽ ᱧᱮᱞᱚᱜ ᱠᱟᱱᱟ᱾ ᱟᱨ ᱚᱸᱰᱮ ᱪᱤᱞᱤ ᱪᱚᱠᱚ ᱛᱟᱦᱮᱸ ᱠᱟᱱᱟ ᱠᱚ ᱩᱱᱠᱩ, ᱢᱟᱱᱮ ᱪᱮᱫ ᱪᱚᱝ ᱠᱚ ᱳᱡᱚᱱ ᱳᱡᱚᱱ ᱞᱮᱠᱟ, ᱫᱟᱲᱤ ᱯᱟᱞᱞᱟ ᱞᱮᱠᱟ ᱧᱮᱞᱚᱜ ᱠᱟᱱᱟ᱾ ᱛᱚ ᱪᱮᱫ ᱠᱟᱱ ᱪᱚᱝ᱾ ᱟᱨ ᱱᱤᱛᱚᱜ ᱫᱚ ᱟᱞᱮ ᱫᱚᱞᱮ ᱪᱟᱞᱟᱜ ᱠᱟᱱᱟ ᱜᱟᱹᱰᱤ ᱧᱮᱞ᱾ ᱚᱸᱰᱮ ᱨᱚᱵᱤᱱᱫᱨᱚᱱᱟᱛᱷ ᱴᱷᱟᱹᱠᱩᱨᱟᱜ ᱜᱟᱹᱰᱤ ᱢᱮᱱᱟᱜ ᱛᱟᱭᱟ᱾ ᱳᱭ ᱨᱚᱵᱤᱱᱫᱨᱚᱱᱟᱛᱷ ᱢᱟᱱᱮ ᱚᱸᱰᱮ ᱜᱟᱹᱰᱤ ᱛᱮ ᱫᱮᱡ ᱵᱟᱲᱟᱜ ᱠᱟᱱ ᱛᱟᱦᱮᱸᱫ᱾ ᱮᱠᱫᱚᱢ ᱱᱮᱛᱟᱨ ᱦᱚᱸ ᱢᱟᱱᱮ ᱟᱹᱰᱤ ᱱᱟᱣᱟ ᱜᱮ ᱧᱮᱞᱚᱜ ᱠᱟᱱ ᱛᱟᱭᱟ, ᱪᱚᱠᱪᱚᱠᱚᱜ ᱠᱟᱱ ᱛᱟᱭᱟ, ᱪᱚᱠᱪᱚᱠ ᱜᱮ ᱮᱠᱫᱚᱢ᱾ ᱟᱨ ᱱᱚᱜᱼᱚᱭ ᱜᱟᱹᱰᱤ ᱨᱮᱱᱟᱜ ᱱᱟᱢᱵᱟᱨ WBA 8689᱾ ᱛᱤᱱᱟᱹᱜ ᱪᱚᱝ ᱱᱟᱢᱵᱟᱨ ᱛᱟᱦᱮᱸ ᱠᱟᱱ ᱛᱟᱭᱟ ᱜᱟᱹᱰᱤ ᱨᱮᱱᱟᱜ, ᱢᱟᱱᱮ ᱱᱚᱣᱟ ᱫᱚ ᱱᱚᱰᱮ ᱢᱮᱱᱟᱜ ᱛᱚ, ᱱᱚᱣᱟ ᱠᱟᱱ ᱜᱮᱭᱟ ᱦᱳᱭᱛᱳ᱾ ᱟᱨ ᱠᱟᱹᱡ ᱵᱷᱤᱛᱨᱤ ᱨᱮᱠᱚ ᱫᱚᱦᱚ ᱠᱟᱫᱟ ᱠᱚ ᱮᱠᱫᱚᱢ ᱟᱹᱰᱤ ᱥᱚᱝᱨᱚᱠᱠᱷᱤᱛᱚ ᱵᱷᱟᱵᱮ᱾ ᱛᱤᱱᱟᱹᱜ ᱪᱮᱨᱦᱟ᱾ ᱚᱱᱠᱟ ᱨᱚᱵᱤᱱᱫᱨᱚᱱᱟᱛᱷ ᱴᱷᱟᱹᱠᱩᱨᱮᱨ ᱵᱮᱵᱚᱦᱨᱤᱛᱚ ᱜᱟᱹᱲᱤ᱾ ᱨᱚᱵᱤᱱᱫᱨᱚᱱᱟᱛᱷ ᱴᱷᱟᱹᱠᱩᱨ, ᱨᱚᱵᱤᱱᱫᱨᱚᱱᱟᱛᱷ ᱴᱷᱟᱹᱠᱩᱨ ᱮᱠᱫᱚᱢ ᱵᱳᱞᱯᱩᱨ ᱨᱮᱫᱚ ᱡᱚᱛᱚ ᱡᱟᱦᱟᱸ ᱥᱮᱫ ᱜᱮᱢ ᱠᱚᱭᱚᱜᱟ ᱥᱩᱫᱷᱩ ᱨᱚᱵᱤᱱᱫᱨᱚᱱᱟᱛᱷ ᱴᱷᱟᱹᱠᱩᱨ ᱜᱮᱢ ᱧᱮᱧᱟᱢᱮᱭᱟ᱾ ᱟᱨ ᱱᱚᱣᱟ ᱫᱚ ᱪᱮᱫ ᱠᱟᱱ ᱪᱚᱝ, ᱠᱩᱧ ᱞᱮᱠᱟ ᱧᱮᱞᱚᱜ ᱠᱟᱱ ᱛᱟᱦᱮᱸᱫ᱾ ᱟᱨ ᱚᱱᱟ ᱫᱚ ᱪᱮᱫ ᱢᱩᱨᱛᱤ ᱠᱟᱱ ᱪᱚᱝ, ᱪᱮᱫ ᱪᱚᱝ ᱚᱞ ᱢᱮᱱᱟᱜᱼᱟ ᱵᱟᱵᱟ᱾ ᱟᱨ ᱢᱟᱱᱮ ᱦᱚᱲ ᱦᱚᱲ ᱜᱮ ᱧᱮᱞᱚᱜ ᱠᱟᱱᱟ, ᱠᱤᱱᱛᱩ ᱩᱱ ᱢᱟᱨᱟᱝ ᱡᱟᱸᱜᱟ ᱛᱟᱹᱠᱤᱱ᱾ ᱚᱸᱰᱮ ᱫᱚ ᱜᱳᱞᱟᱯ ᱠᱚ ᱨᱚᱦᱚᱭ ᱟᱠᱟᱫ ᱛᱟᱦᱮᱸᱫ ᱠᱚ, ᱮᱠᱫᱚᱢ ᱟᱹᱰᱤᱜᱟᱱ ᱜᱳᱞᱟᱯ ᱛᱟᱦᱮᱸ ᱠᱟᱱᱟ, ᱢᱟᱱᱮ ᱟᱹᱰᱤ ᱟᱭᱢᱟ ᱨᱚᱠᱚᱢ ᱜᱳᱞᱟᱯ ᱢᱮᱱᱟᱜᱼᱟ ᱱᱚᱰᱮ, ᱢᱟᱱᱮ ᱦᱤᱱᱟᱹ ᱱᱤᱭᱟᱹ ᱠᱟᱞᱟᱨ, ᱟᱹᱰᱤ ᱚᱱᱠᱟᱱᱟᱜ ᱜᱳᱞᱟᱯ᱾ ᱛᱚ ᱢᱟᱱᱮ ᱵᱟᱦᱟ ᱞᱮᱱᱠᱷᱟᱱ ᱦᱚᱭᱛᱳ ᱟᱹᱰᱤ ᱪᱮᱦᱨᱟ ᱧᱮᱞᱚᱜᱼᱟ᱾ ᱠᱤᱪᱷᱩ ᱵᱟᱦᱟ ᱟᱠᱟᱱ ᱛᱟᱦᱮᱸᱫ, ᱡᱚᱛᱚ ᱫᱚ ᱵᱟᱝ ᱵᱟᱦᱟ ᱪᱟᱵᱟ ᱟᱠᱟᱱ ᱛᱟᱦᱮᱸᱫ, ᱠᱤᱪᱷᱩ ᱵᱟᱦᱟ ᱟᱠᱟᱱ ᱛᱟᱦᱮᱸᱫ ᱟᱨᱠᱤ, ᱡᱚᱛᱚ ᱫᱚ ᱵᱟᱝ ᱵᱟᱦᱟ ᱟᱠᱟᱱᱟ᱾ ᱛᱚ ᱢᱟᱱᱮ ᱟᱹᱰᱤ ᱪᱮᱦᱨᱟ ᱡᱩᱫᱤ ᱡᱚᱛᱚ ᱵᱟᱦᱟᱜᱼᱟ ᱛᱚ ᱟᱹᱰᱤ ᱪᱮᱦᱨᱟ ᱧᱮᱞᱚᱜᱼᱟ᱾ ᱟᱨ ᱱᱚᱰᱮ ᱯᱚᱨᱤᱵᱮᱥ ᱟᱯᱮ ᱫᱚ ᱪᱮᱫ ᱤᱧ ᱞᱟᱹᱭ ᱟᱯᱮᱭᱟ, ᱮᱠᱫᱚᱢ ᱱᱮᱪᱟᱨ ᱠᱷᱚᱱ ᱚᱱᱟᱜᱤᱧ ᱞᱟᱹᱭ ᱟᱯᱮ ᱠᱟᱱᱟ᱾ ᱟᱨ ᱪᱮᱫ ᱠᱚ ᱞᱟᱹᱭᱟ, ᱫᱮᱠᱷᱚ, ᱪᱷᱚᱵᱤ ᱨᱮᱫᱚ, ᱵᱷᱤᱰᱤᱭᱳ ᱨᱮᱫᱚ ᱛᱚᱵᱩ ᱩᱱᱟᱹᱜ ᱵᱷᱟᱜᱮ ᱫᱚ ᱵᱟᱝ ᱧᱮᱞᱚᱜᱼᱟ᱾ ᱟᱢ ᱥᱟᱢᱱᱟ ᱥᱟᱢᱱᱤ ᱡᱟᱦᱟᱸ ᱛᱤᱱᱟᱹᱜ ᱧᱮᱞ ᱠᱟᱛᱮᱢ ᱠᱩᱥᱤᱭᱟᱜᱼᱟ, ᱵᱷᱤᱰᱤᱭᱳ ᱨᱮ ᱧᱮᱞ ᱠᱟᱛᱮ ᱥᱮ, ᱢᱟᱱᱮ, ᱤᱧ ᱫᱩᱧ ᱞᱟᱹᱭᱟ ᱩᱱᱟᱹᱜ ᱢᱚᱡᱽ ᱴᱷᱤᱠ ᱫᱚ ᱵᱟᱝ ᱧᱮᱞᱚᱜᱼᱟ, ᱢᱟᱱᱮ᱾ ᱥᱟᱱᱛᱟᱲ ᱯᱷᱮᱢᱮᱞᱤ, ᱚᱱᱮ ᱚᱱᱠᱟᱱᱟᱜ ᱠᱤᱪᱷᱩ, ᱢᱟᱱᱮ, ᱥᱟᱱᱛᱟᱲᱟᱜ ᱡᱟᱦᱟᱱᱟᱜ ᱠᱚ ᱥᱟᱵ ᱨᱟᱠᱟᱵ ᱠᱟᱫᱟ ᱠᱚ᱾ ᱛᱚ ᱧᱮᱞ ᱫᱚ ᱟᱯᱟᱛᱚᱛᱚ ᱦᱩᱭᱮᱱ ᱛᱟᱞᱮᱭᱟ, ᱡᱟᱦᱟᱸ ᱛᱤᱱᱟᱹᱜ ᱧᱮᱞ ᱨᱮᱱᱟᱜ ᱧᱮᱞ ᱠᱮᱫᱟᱞᱮ᱾ ᱟᱨ ᱟᱞᱮ ᱫᱚ ᱱᱚᱰᱮ ᱫᱚ ᱥᱴᱩᱰᱮᱱᱴ ᱠᱟᱱᱟᱞᱮ ᱡᱮᱦᱮᱛᱩ, ᱚᱱᱟ ᱫᱚ ᱟᱞᱮ ᱫᱚ ᱯᱚᱭᱥᱟ ᱫᱚ ᱵᱟᱝ ᱞᱟᱜᱟᱣ ᱞᱮᱭᱟ᱾ ᱛᱚ ᱪᱮᱫ ᱟᱫᱚ, ᱢᱚᱱᱮᱧ ᱜᱚᱴᱟ ᱠᱮᱫᱟ ᱢᱤᱭᱩᱡᱤᱭᱟᱢ ᱵᱟᱝ ᱵᱚᱞᱚ ᱨᱮᱦᱚᱸ ᱱᱚᱰᱮ ᱢᱟᱡᱷᱮ ᱢᱚᱫᱽᱫᱷᱮ ᱦᱮᱡ ᱠᱟᱛᱮ ᱢᱟᱱᱮ ᱴᱟᱭᱤᱢ ᱥᱯᱮᱱᱰ ᱟᱹᱰᱤ ᱪᱮᱦᱨᱟ ᱟᱨᱠᱤ, ᱟᱹᱰᱤ ᱱᱤᱨᱤᱵᱤᱞᱤ ᱡᱟᱭᱜᱟ ᱠᱟᱱᱟ ᱛᱚ᱾ ᱟᱨ ᱯᱚᱭᱥᱟ ᱢᱟ ᱵᱟᱝ ᱞᱟᱜᱟᱣ ᱞᱮᱭᱟ, ᱛᱚ ᱪᱮᱫ ᱚᱸᱰᱮ ᱤᱱ ᱴᱟᱭᱤᱢ ᱚᱸᱰᱮ ᱥᱳᱭ ᱠᱷᱟᱛᱟ ᱨᱮᱞᱮ ᱥᱳᱭ ᱦᱚᱴᱚ ᱠᱟᱜᱼᱟ ᱞᱮ, ᱦᱤᱡᱩᱜ ᱟᱞᱮ ᱱᱚᱰᱮ, ᱠᱟᱹᱴᱤᱡ ᱴᱟᱭᱤᱢ ᱠᱚ ᱥᱯᱮᱱᱰ ᱵᱟᱲᱟ ᱠᱟᱛᱮ ᱪᱟᱞᱟᱜ ᱦᱩᱭᱩᱜᱼᱟ᱾ ᱟᱨ ᱚᱱᱟ ᱚᱲᱟᱜ ᱫᱚ ᱪᱮᱫ ᱠᱟᱱᱟ ᱡᱮ ᱵᱟᱹᱞᱤᱧ ᱵᱩᱡᱽ ᱫᱟᱲᱮᱭᱟᱜ ᱠᱟᱱᱟ᱾ ᱚᱸᱰᱮ ᱡᱟᱦᱟᱸ ᱚᱲᱟᱜ ᱢᱮᱱᱟᱜᱼᱟ, ᱪᱮᱫ ᱚᱲᱟᱜ ᱠᱟᱱᱟ ᱵᱟᱝ ᱵᱩᱡᱩᱜ ᱠᱟᱱᱟ, ᱠᱟᱨᱚᱱ ᱟᱹᱞᱤᱧ ᱫᱚᱞᱤᱧ ᱞᱟᱹᱭᱫᱟ ᱡᱮ ᱚᱸᱰᱮ ᱫᱚ ᱡᱟᱹᱱᱤᱡ ᱠᱷᱟᱱ ᱫᱚ ᱥᱮᱸᱜᱮᱞ ᱡᱩᱞ ᱞᱟᱹᱜᱤᱫ ᱥᱟᱦᱟᱱ ᱠᱚ ᱪᱮᱫ ᱠᱚ ᱯᱩᱸᱡᱤ ᱫᱚᱦᱚ ᱠᱟᱜ ᱠᱚ᱾ ᱢᱟᱱᱮ ᱚᱱᱠᱟ ᱠᱟᱴ ᱠᱚᱜᱮ ᱥᱩᱫᱷᱩ ᱢᱮᱱᱟᱜᱼᱟ᱾ ᱮ ᱠᱚᱱᱚᱠ, ᱪᱚ, ᱫᱮᱞᱟ᱾ ᱟᱫᱚ ᱞᱮ ᱩᱰᱩᱠᱚᱜ ᱞᱟᱹᱜᱤᱫ ᱞᱮ, ᱟᱨ ᱚᱸᱰᱮ ᱥᱳᱭ ᱦᱚᱴᱚ ᱠᱟᱜᱼᱟ ᱞᱮ, ᱛᱚ ᱠᱚᱱᱚᱠ ᱫᱚ ᱯᱩᱨᱟᱹ ᱞᱟᱸᱜᱟ ᱟᱠᱟᱱᱟᱭ᱾ ᱟᱨ ᱚᱱᱟ ᱢᱤᱭᱩᱡᱤᱭᱟᱢ ᱚᱸᱰᱮ ᱪᱷᱚᱵᱤ ᱛᱩᱞᱟᱹᱣ ᱢᱟ ᱵᱟᱝ ᱦᱩᱭ ᱠᱟᱱ ᱛᱟᱞᱮᱭᱟ᱾ ᱚᱸᱰᱮᱴᱟᱜ ᱚᱲᱟᱜ ᱤᱧ ᱞᱟᱹᱭᱫᱟ, ᱳᱭ ᱢᱟᱱᱮ ᱱᱚᱸᱰᱮ ᱫᱚ ᱳᱭ ᱮᱠᱮᱱ ᱠᱟᱴ ᱠᱚ ᱢᱮᱱᱟᱜᱼᱟ᱾ ᱟᱫᱚ ᱪᱮᱫ ᱞᱟᱹᱜᱤᱫ ᱱᱚᱣᱟ ᱠᱟᱴ ᱠᱚᱫᱚ ᱠᱟᱱᱟ, ᱚᱱᱟ ᱫᱚ ᱵᱟᱝᱞᱮ ᱵᱩᱡᱽ ᱫᱟᱲᱮᱭᱟᱜ ᱠᱟᱱᱟ᱾ ᱢᱟᱱᱮ ᱟᱫᱚ ᱤᱧ ᱟᱨ ᱚᱱᱮ ᱚᱢᱤᱛᱟ ᱟᱹᱞᱤᱧᱟᱜ ᱞᱟᱹᱭ ᱞᱮᱠᱟ ᱛᱮᱫᱚ ᱛᱚ ᱡᱮ ᱯᱟᱞᱮᱱ ᱚᱱᱟ ᱫᱚ ᱥᱮᱸᱜᱮᱞ ᱡᱩᱞ ᱞᱟᱹᱜᱤᱫ ᱠᱚ ᱫᱚᱦᱚ ᱠᱟᱫᱟ ᱠᱚ᱾ ᱛᱚ ᱡᱟᱠ ᱜᱮ, ᱪᱚᱞᱚ ᱱᱤᱛᱚᱜ ᱫᱚ ᱚᱲᱟᱜ ᱪᱟᱞᱟᱜ ᱦᱩᱭ ᱞᱮᱱ ᱜᱮ, ᱨᱩᱢ ᱪᱟᱞᱟᱣ ᱦᱩᱭ ᱞᱮᱱ ᱜᱮ᱾ ᱱᱚᱛᱮ ᱞᱮ ᱩᱰᱩᱠᱚᱜ ᱠᱟᱱᱟᱞᱮ ᱚᱱᱠᱟᱛᱮ, ᱟᱨ ᱚᱸᱰᱮ ᱢᱤᱫᱴᱮᱱ ᱟᱹᱰᱤ ᱯᱩᱨᱳᱱᱳ ᱡᱩᱜᱮᱨ ᱵᱟᱲᱮ ᱫᱟᱨᱮ ᱠᱟᱱᱟ᱾ ᱱᱚᱜᱼᱚᱭ ᱮᱱᱟᱱ ᱫᱚ ᱢᱚᱡᱽ ᱛᱮ ᱵᱟᱝ ᱧᱮᱞᱚᱜ ᱠᱟᱱ ᱛᱟᱦᱮᱸᱫ, ᱛᱚ ᱱᱚᱜᱼᱚᱭ ᱥᱟᱭᱟᱫ ᱵᱩᱡᱽ ᱫᱟᱲᱮᱭᱟᱜ ᱯᱮ, ᱟᱹᱰᱤ ᱯᱨᱟᱪᱤᱱ ᱡᱩᱜᱽ ᱨᱮᱱᱟᱜ ᱵᱟᱲᱮ ᱫᱟᱨᱮ, ᱠᱟᱨᱚᱱ ᱟᱹᱰᱤ ᱚᱱᱠᱟ ᱡᱷᱩᱨᱤ ᱠᱚ ᱤᱭᱟᱹ ᱦᱮᱡ ᱠᱟᱱᱟ, ᱟᱹᱰᱤ ᱠᱚ ᱫᱟᱨᱮ ᱱᱚᱰᱮ ᱢᱮᱱᱟᱜᱼᱟ, ᱚᱱᱟ ᱵᱷᱤᱛᱨᱤ ᱨᱮ ᱟᱨᱠᱤ ᱦᱤᱱᱟᱹ ᱱᱤᱭᱟᱹ ᱫᱟᱨᱮ ᱠᱚᱦᱚᱸ ᱢᱮᱱᱟᱜᱼᱟ᱾ ᱪᱮᱫ ᱫᱟᱨᱮ ᱠᱚᱪᱚᱝ ᱵᱟᱹᱧ ᱞᱟᱹᱭ ᱫᱟᱲᱮᱭᱟᱜ ᱠᱟᱱᱟ᱾ ᱟᱨ ᱚᱱᱠᱟ ᱛᱮᱞᱮ ᱚᱰᱚᱠᱚᱜ ᱞᱟᱹᱜᱤᱫ ᱞᱮ, ᱩᱱᱠᱤᱱ ᱫᱚ ᱠᱤᱱ ᱞᱟᱦᱟ ᱠᱟᱱᱟ ᱠᱤᱱ, ᱠᱟᱨᱚᱱ ᱠᱚᱱᱚᱠ ᱫᱚ ᱯᱩᱨᱟᱹ ᱞᱟᱸᱜᱟ ᱪᱟᱵᱟ ᱟᱠᱟᱱ ᱛᱟᱞᱮᱭᱟᱭ᱾ ᱱᱚᱰᱮᱱᱟᱜ ᱫᱟᱨᱮ ᱠᱚ ᱡᱚᱛᱚ ᱜᱮ ᱢᱟᱱᱮ ᱟᱹᱰᱤ ᱫᱤᱱ ᱫᱤᱱ ᱨᱮᱱᱟᱜ ᱫᱟᱨᱮ ᱠᱟᱱᱟ ᱦᱳᱭᱛᱳ, ᱠᱟᱨᱚᱱ ᱡᱚᱛᱚ ᱜᱮ ᱟᱹᱰᱤ ᱢᱚᱴᱟ ᱢᱚᱴᱟ ᱜᱮᱭᱟ᱾ ᱱᱚᱜᱼᱚᱭ ᱡᱮᱢᱚᱱ ᱚᱱᱟ ᱫᱚ ᱤᱭᱩᱠᱮᱞᱤᱯᱴᱟᱥ ᱥᱮ ᱪᱮᱫ ᱠᱚ ᱢᱮᱛᱟᱜ ᱠᱚ, ᱱᱚᱣᱟ ᱦᱚᱸ ᱟᱹᱰᱤ ᱢᱚᱴᱟ ᱜᱮ, ᱟᱹᱰᱤ ᱫᱤᱱ ᱨᱮᱱᱟᱜ ᱫᱟᱨᱮ ᱠᱟᱱ ᱜᱮᱭᱟ ᱯᱟᱞᱮᱱ ᱱᱚᱜᱼᱚᱭ ᱯᱩᱨᱟᱹ᱾ ᱵᱟᱦ᱾ ᱟᱞᱮ ᱟᱣᱩᱴ ᱴᱟᱭᱤᱢ ᱞᱮ ᱥᱳᱭ ᱦᱚᱴᱚ ᱠᱟᱫᱟ ᱟᱨ ᱟᱞᱮ ᱫᱚ ᱮᱠᱫᱚᱢ ᱞᱮ ᱩᱰᱩᱠ ᱩᱛᱟᱹᱨ ᱮᱱᱟ᱾ ᱟᱨ ᱚᱱᱮ ᱛᱚᱨᱟ ᱨᱟᱥᱛᱟ, ᱨᱟᱥᱛᱟ ᱦᱟᱱᱟ ᱫᱷᱟᱨᱮ ᱨᱮᱜᱮ ᱟᱞᱮᱭᱟᱜ ᱦᱳᱥᱴᱮᱞ᱾ ᱱᱚᱜᱼᱚᱭ ᱞᱮ ᱩᱰᱩᱠ ᱮᱱᱟ, ᱨᱟᱥᱛᱟ ᱪᱟᱵᱟᱭᱮᱱ ᱛᱟᱞᱮᱭᱟ ᱟᱞᱮᱭᱟᱜ ᱥᱚᱢᱚᱭ ᱴᱟᱭᱤᱢ᱾ ᱜᱟᱛᱮ ᱠᱚ, ᱠᱟᱛᱷᱟ ᱦᱩᱭᱩᱜ ᱠᱟᱱᱟ, ᱱᱚᱜᱼᱚᱭ ᱱᱚᱰᱮ ᱢᱤᱭᱩᱡᱤᱭᱟᱢ ᱟᱨ ᱟᱞᱮ ᱞᱮ ᱛᱟᱦᱮᱱᱟ ᱦᱚᱸᱜᱼᱚ ᱚᱱᱛᱮ ᱨᱮ᱾ ᱪᱮᱫ ᱠᱚ ᱞᱟᱹᱭᱟ, ᱢᱟᱱᱮ ᱱᱚᱰᱮ ᱠᱷᱚᱱᱟᱜ ᱡᱟᱥᱴ ᱠᱟᱹᱴᱤᱡ ᱪᱟᱞᱟᱝ ᱪᱟᱞᱟᱜ ᱦᱩᱭᱩᱜᱼᱟ, ᱢᱟᱱᱮ ᱚᱱᱟ ᱵᱷᱤᱛᱨᱤ ᱨᱮ᱾ ᱟᱞᱮᱭᱟᱜ ᱞᱟᱹᱭ ᱜᱟᱱᱚᱜᱼᱟ ᱪᱷᱟᱴᱠᱟ ᱨᱮᱜᱮ ᱢᱤᱭᱩᱡᱤᱭᱟᱢ ᱢᱮᱱᱟᱜᱼᱟ, ᱠᱤᱱᱛᱩ ᱟᱞᱮ ᱫᱚ বাংলা পড়লে সাঁওতালি ভাষা। ᱦᱮᱸ, ᱥᱟᱶᱛᱟᱞᱤ ᱵᱷᱟᱥᱟᱭ᱾ কেন? না, এই যে সাঁওতালি ভাষা। ᱩᱱᱤ ᱠᱟᱠᱩᱭ ᱠᱩᱞᱤᱧ ᱠᱟᱱᱟ, ᱤᱧ ᱫᱚ ᱪᱮᱫ ᱛᱤᱧ ᱯᱟᱲᱦᱟᱜᱼᱟ, ᱥᱟᱱᱛᱟᱲ ᱛᱮ ᱥᱮ ᱵᱟᱝᱞᱟ ᱛᱮ? ᱟᱨ ᱥᱟᱶᱛᱟᱞᱤ ᱛᱮᱧ ᱯᱚᱲᱤ᱾ ᱟᱨ ᱪᱮᱫ ᱠᱚ ᱞᱟᱹᱭᱟ, ᱚᱸᱰᱮ ᱱᱚᱣᱟ ᱦᱳᱥᱴᱮᱞ ᱨᱮᱞᱮ ᱛᱟᱦᱮᱱᱟ᱾ ᱚᱸᱰᱮ ᱢᱤᱫᱴᱮᱱ, ᱢᱟᱱᱮ ᱚᱸᱰᱮ ᱢᱤᱫᱴᱮᱱ ᱦᱳᱥᱴᱮᱞ ᱢᱮᱱᱟᱜᱼᱟ, ᱚᱱᱟ ᱦᱳᱥᱴᱮᱞ ᱛᱟᱭᱚᱢ ᱨᱮ ᱟᱞᱮ ᱛᱟᱦᱮᱱᱟ᱾ ᱟᱨ ᱢᱤᱭᱩᱡᱤᱭᱟᱢ ᱫᱚ ᱦᱩᱭᱩᱜ ᱠᱟᱱᱟ ᱱᱚᱜᱼᱚᱭ ᱡᱟᱥᱴ ᱨᱟᱥᱛᱟ ᱫᱷᱟᱨᱮ ᱨᱮ᱾ ᱫᱟᱲᱮᱭᱟᱜ ᱠᱟᱱ ᱜᱮᱭᱟ ᱯᱮ ᱛᱟᱦᱚᱞᱮ, ᱩᱱ ᱜᱷᱟᱹᱲᱤᱡ ᱤᱧ ᱪᱮᱫᱟᱜ ᱤᱧ ᱞᱟᱹᱭ ᱠᱮᱫᱟ ᱡᱮ ᱥᱩᱨ ᱨᱮ ᱡᱤᱱᱤᱥ, ᱮᱱᱛᱮ ᱨᱮᱦᱚᱸ ᱵᱟᱹᱧ ᱪᱟᱞᱟᱣ ᱠᱟᱱᱟ᱾ ᱚᱸᱰᱮ ᱪᱷᱟᱴᱠᱟ ᱨᱮ ᱦᱩᱭᱩᱜ ᱠᱟᱱᱟ ᱢᱤᱭᱩᱡᱤᱭᱟᱢ, ᱟᱨ ᱟᱞᱮ ᱚᱸᱰᱮ ᱥᱩᱨ ᱨᱮᱞᱮ ᱛᱟᱦᱮᱱᱟᱞᱮ, ᱟᱨ ᱦᱮᱡ ᱫᱚ ᱵᱟᱝ ᱦᱩᱭ ᱠᱟᱱᱟ, ᱢᱟᱱᱮ ᱵᱚᱞᱚ ᱫᱚ ᱵᱟᱝ ᱦᱩᱭ ᱠᱟᱱᱟ᱾ ᱟᱨ ᱠᱚᱱᱚᱠᱟᱜ ᱢᱩᱰ ᱧᱮᱞ ᱛᱟᱭ ᱯᱮ, ᱯᱩᱨᱟᱹ ᱪᱮᱫ ᱤᱧ ᱞᱟᱹᱭᱟ, ᱨᱚᱥᱚᱜᱳᱞᱞᱟ ᱮᱠᱫᱚᱢ᱾ ᱚᱱᱟ ᱟᱥᱠᱮᱛ ᱪᱟᱵᱟᱣ ᱠᱟᱱᱟᱭ ᱟᱹᱞᱤᱧᱟᱜ ᱠᱟᱱᱰᱚ ᱠᱟᱨᱠᱷᱟᱱᱟ ᱠᱚ ᱧᱮᱞᱛᱮ᱾ ᱟᱹᱞᱤᱧ ᱪᱮᱫ ᱠᱚ ᱞᱟᱹᱭᱟ, ᱪᱮᱫ ᱤᱧ ᱞᱟᱹᱭᱟ, ᱢᱟᱱᱮ ᱮᱠᱴᱩ ᱠᱚᱱᱚᱠ ᱫᱚ ᱮᱠᱴᱩ ᱛᱟᱲᱟᱦᱩᱲᱟᱹ ᱧᱚᱜ ᱜᱮᱭᱟᱭ ᱱᱩᱭ ᱫᱚ, ᱛᱟᱲᱟᱛᱟᱲᱤ ᱮᱠᱫᱚᱢ, ᱢᱟᱱᱮ ᱡᱟ ᱦᱚᱵᱮ ᱪᱷᱚᱴᱯᱚᱴ ᱠᱚᱨᱟᱣ ᱠᱟᱛᱮ ᱚᱲᱟᱜ ᱨᱩᱢ ᱦᱤᱡᱩᱜ᱾ ᱟᱫᱚ ᱩᱱᱤ ᱫᱚ ᱯᱩᱨᱟᱹ ᱨᱟᱹᱜᱤ ᱠᱟᱱᱟᱭ᱾ ᱟᱨ ᱤᱧᱟᱹᱜ ᱠᱟᱛᱷᱟ ᱫᱚ ᱟᱫᱚ ᱪᱮᱫ ᱤᱧ ᱞᱟᱹᱭ ᱟᱯᱮᱭᱟ, ᱚᱱᱠᱟ ᱥᱩᱨ ᱨᱮ ᱛᱟᱦᱮᱱ ᱛᱩᱞᱩᱡ ᱦᱚᱸ ᱢᱟᱱᱮ ᱵᱟᱝᱞᱤᱧ ᱧᱮᱞ ᱟᱠᱟᱫ ᱛᱟᱦᱮᱸᱫ, ᱛᱮᱦᱮᱧ ᱫᱚ ᱯᱷᱟᱭᱱᱟᱞ ᱞᱤᱧ ᱧᱮᱞ ᱠᱮᱫᱟ᱾ ᱵᱷᱤᱛᱤᱨ ᱨᱮᱱᱟᱜ ᱡᱤᱱᱤᱥ ᱠᱚ ᱡᱚᱛᱚ ᱜᱮ ᱢᱟᱱᱮ ᱟᱹᱰᱤ ᱪᱮᱦᱨᱟ ᱢᱟᱱᱮ ᱥᱟᱡᱟᱣ ᱜᱩᱪᱷᱟᱹᱣ᱾ ᱩᱱᱤᱭᱟᱜ ᱡᱟᱢᱟ ᱯᱮᱱᱴ ᱢᱮᱱᱟᱜ ᱛᱟᱭᱟ, ᱥᱚᱨᱤ, ᱡᱟᱢᱟ ᱢᱮᱱᱟᱜ ᱛᱟᱭᱟ, ᱡᱩᱛᱟᱹ ᱢᱮᱱᱟᱜ ᱛᱟᱭᱟ, ᱛᱟᱨᱯᱚᱨᱮ ᱩᱱᱤᱭᱟᱜ ᱵᱮᱵᱚᱦᱨᱤᱛᱚ ᱡᱤᱱᱤᱥ ᱢᱮᱱᱟᱜ ᱛᱟᱭᱟ, ᱢᱟᱱᱮ ᱩᱱᱠᱩ ᱯᱷᱮᱢᱮᱞᱤ ᱨᱮ ᱡᱟᱦᱟᱸᱭ ᱜᱮ ᱡᱟᱦᱟᱱᱟᱜ ᱠᱚ ᱵᱮᱵᱚᱦᱟᱨ ᱠᱟᱫᱟ ᱚᱱᱟ ᱠᱚ ᱢᱮᱱᱟᱜ ᱛᱟᱭᱟ, ᱛᱟᱨᱯᱚᱨᱮ ᱡᱟᱦᱟᱸ ᱜᱤᱯᱷᱴ ᱠᱚ ᱧᱟᱢ ᱞᱮᱫᱟᱭ ᱦᱟᱸᱰᱮ ᱱᱟᱰᱮ ᱠᱷᱚᱱᱟᱜ ᱚᱱᱟ ᱠᱚ ᱢᱮᱱᱟᱜ ᱛᱟᱭᱟ᱾ ᱟᱭᱢᱟ ᱟᱹᱰᱤ ᱜᱟᱱ ᱟᱭᱢᱟ ᱜᱤᱯᱷᱴ ᱮ ᱧᱟᱢ ᱠᱟᱫᱟ, ᱟᱹᱰᱤ ᱢᱟᱱᱮ ᱟᱹᱰᱤ ᱟᱢᱫᱟ ᱜᱤᱯᱷᱴ, ᱦᱟᱱᱟ ᱱᱚᱣᱟ ᱦᱟᱱᱟ ᱱᱚᱣᱟ᱾ ᱛᱚ ᱚᱱᱟ ᱠᱚ ᱧᱮᱞ ᱦᱩᱭᱱᱟ, ᱟᱨ ᱚᱸᱰᱮ ᱢᱟᱛᱚ ᱯᱷᱳᱱ ᱵᱟᱠᱚ ᱤᱭᱩᱡᱽ ᱦᱚᱪᱚᱣᱟᱜ ᱜᱮᱭᱟ, ᱚᱱᱟ ᱦᱚᱛᱮᱡ ᱛᱮ ᱛᱩᱞᱟᱹᱣ ᱵᱟᱝ ᱦᱩᱭ ᱠᱟᱱᱟ᱾ ᱡᱟᱦᱟᱸ ᱛᱤᱥ ᱡᱟᱦᱟᱸᱭ ᱡᱩᱫᱤ ᱯᱮ ᱦᱤᱡᱩᱜ ᱟᱯᱮ ᱱᱚᱸᱰᱮ, ᱢᱟᱱᱮ ᱚᱵᱚᱥᱥᱳᱭ ᱦᱤᱡᱩᱜ ᱯᱮ, ᱟᱹᱰᱤ ᱪᱮᱦᱨᱟᱱ ᱡᱟᱭᱜᱟ ᱠᱟᱱᱟ, ᱢᱟᱱᱮ ᱱᱤᱨᱟᱹᱞᱟ ᱡᱟᱭᱜᱟ ᱠᱟᱱᱟ, ᱮᱢᱱᱤᱛᱮ ᱜᱚᱴᱟ ᱜᱮ ᱢᱟᱱᱮ ᱯᱩᱨᱟᱹ ᱵᱳᱞᱯᱩᱨᱴᱟ ᱜᱮ ᱟᱹᱰᱤ ᱥᱟᱱᱛᱚ ᱥᱤᱥᱴᱚ ᱡᱟᱭᱜᱟ ᱠᱟᱱᱟ, ᱟᱹᱰᱤ ᱥᱟᱱᱛᱚ᱾ ᱟᱨ ᱢᱤᱭᱩᱡᱤᱭᱟᱢ ᱵᱚᱞᱚᱜ ᱞᱟᱹᱜᱤᱫ ᱢᱟᱱᱮ ᱟᱞᱮ ᱫᱚ ᱡᱮᱦᱮᱛᱩ ᱥᱴᱩᱰᱮᱱᱴ, ᱟᱞᱮ ᱫᱚ ᱯᱚᱭᱥᱟ ᱵᱟᱝ ᱞᱟᱜᱟᱜ ᱞᱟᱹᱜᱤᱫ, ᱵᱟᱭᱨᱮ ᱠᱷᱚᱱ ᱡᱟᱦᱟᱸᱭ ᱠᱚ ᱦᱤᱡᱩᱜᱼᱟ ᱩᱱᱠᱩ ᱫᱚ ᱴᱤᱠᱤᱴ ᱫᱚ ᱜᱮᱫ ᱞᱟᱜᱟᱣ ᱠᱚᱣᱟ᱾ ᱳᱭ ᱛᱚᱨᱟ ᱚᱸᱰᱮ ᱟᱞᱮᱨᱮᱱ ᱢᱟᱹᱥᱤ ᱫᱩᱲᱩᱵ ᱠᱟᱱᱟᱭ, ᱳᱭ ᱟᱹᱰᱤ ᱨᱟᱹᱜᱤ ᱜᱮᱭᱟᱭ ᱱᱩᱭ ᱫᱚ᱾ মাসি, কিছু বলো। হ্যাঁ, কি বলবো বলো? যাই কিছু বলো, আমাদেরকে কেমন লাগে, তারপরে এখানে তোমাদের আমার তোমরা না থাকলে ভালো লাগে না। তোমাদের নিয়েই তো হোস্টেল, বাস তোমাদের নিয়ে আমরা আছি। হ্যাঁ, আর খারাপ লাগে তোমরা না থাকলে। তোমরাই তো আমাদের মেয়ে, যখনই বকবো তখনই ভালোবাসবো। সেটাই তো। এটাই হচ্ছে বিশাল ব্যাপার। হ্যাঁ। ᱟᱨ ᱱᱩᱭ ᱫᱚ ᱟᱞᱮᱨᱮᱱ ᱢᱟᱹᱥᱤ ᱠᱟᱱᱟᱭ, ᱥᱚᱵ ᱥᱚᱢᱚᱭ ᱟᱞᱮ ᱧᱮᱞᱮᱭᱟ᱾ ᱟᱹᱰᱤ ᱠᱚ ᱢᱮᱱᱟᱜ ᱞᱮᱭᱟ, ᱟᱹᱰᱤ ᱠᱚ ᱢᱮᱱᱟᱜ ᱠᱚᱣᱟ, ᱚᱱᱮᱠᱜᱩᱞᱳ ᱢᱟᱹᱥᱤ আছে, আমাদেরকে খুব খেয়াল রাখে আমাদের। তো রাখতে হবে বাবা। তোমার বাড়িটা কোথায়? পুরুলিয়া, গোপালপুর। ও বাবা, আমি ইয়েতে ছিলাম, রানীগঞ্জে ছিলাম। আচ্ছা। 6 বছর। পুরুলিয়াতে আমাদের অফিস আছে, রানীগঞ্জটা ট্রান্সপোর্ট অফিসটা। হ্যাঁ, হ্যাঁ, হ্যাঁ। ওদের হচ্ছে অল ইন্ডিয়া অফিস। আচ্ছা। হ্যাঁ, পুরুলিয়াতে ওখানে অফিস আছে, আমি মাঝে মাঝে যেতাম কিন্তু ওখানে। 6 বছর ছিলাম ওখানে। আমাদের বাড়িটা হচ্ছে পুরো পুরুলিয়া আর বাঁকুড়া ওই বর্ডারে। হ্যাঁ, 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 ওই মানে, বর্ডারে। হ্যাঁ, আমাদের জেলা পুরুলিয়া, কিন্তু আমাদের পুরুলিয়া থেকে বাঁকুড়াটাই সামনে। আচ্ছা, তোমার নামটা কি? লাংতিথি টুডু। হ্যাঁ, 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 লাংতিথি টুডু। ইয়েতে থাকো, মেন ব্লকে তো? মেন ব্লকে, এখানে 7 নম্বর রুমে। বেশ, বেশ, বেশ। ঠিক আছে, তাহলে খুব ভালো মেয়ে, হ্যাঁ। আজকে আমরা মিউজিয়াম গেছিলাম, ফার্স্ট টাইম, 1 বছর হলাম, আজকে ফার্স্ট। দেখো নাই তোমরা? না। আজকে খুব ভালো লাগলো না? হ্যাঁ, ভেতরে অনেক সুন্দর সব কিছু। ওটা আসল জিনিস মাধ্যমে। তাহলে? হ্যাঁ, তাও শুনে আমি লেখাপড়া শিখে পাস করে ওই ঝাঁট দেওয়া কাজটা পেয়েছি। যা পেয়েছি, পেটে তো বিদ্যাটা থাকছে। ইউনিয়ন করে যা পেয়েছি সেইটাই ভালো। গুরুদেবের আশ্রমে একটু স্থান পাওয়া মানে বিরাট ব্যাপার। এটাই অনেক। অনেক, অনেক। আমাদের খুব ভালো লাগে। শোনো, যত দুঃখই থাক, এখানে এসে যেন সব ভুলে যায়। এমনই জায়গা। ᱮᱠᱫᱚᱢ, ᱢᱟᱱᱮ ᱮᱠᱴᱟ ᱟᱞᱟᱫᱟ ᱮᱠᱴᱩ ᱥᱟᱱᱛᱤ ᱞᱟᱜᱮ ᱮᱠᱷᱟᱱᱮ᱾ শান্তি লাগে। ᱛᱚᱵᱮ ᱥᱟᱱᱛᱤ ᱯᱨᱤᱭᱚ᱾ ᱛᱚ ᱜᱟᱛᱮ ᱠᱚ, ᱧᱮᱞ ᱠᱮᱫᱟ ᱯᱮ ᱡᱮ ᱦᱮᱡ ᱱᱟᱞᱮ ᱟᱨ ᱩᱱᱤ ᱢᱟᱥᱤ ᱠᱟᱹᱴᱤᱡ ᱧᱟᱢ ᱠᱮᱫᱮᱭᱟ, ᱛᱚ ᱩᱱᱤ ᱥᱟᱞᱟᱜ ᱨᱚᱲ ᱵᱟᱲᱟ ᱦᱩᱭᱱᱟ ᱠᱟᱹᱴᱤᱡ᱾ ᱮᱢᱱᱤ ᱛᱮ ᱢᱟᱥᱤ ᱛᱟᱠᱚ ᱥᱟᱞᱟᱜ ᱩᱱᱟᱹᱜ ᱨᱚᱲ ᱵᱟᱝ ᱦᱩᱭᱩᱜᱼᱟ, ᱢᱟᱥᱤ ᱦᱳᱠ ᱢᱮᱰᱟᱢ ᱵᱚᱞ ᱱᱚᱰᱮ ᱢᱟᱱᱮ ᱫᱤᱫᱤ ᱛᱟᱠᱚ ᱡᱟᱦᱟᱱᱟᱜ ᱩᱱᱠᱩ ᱥᱟᱞᱟᱜ ᱠᱷᱩᱵ ᱮᱠᱴᱟ ᱨᱚᱲ ᱵᱟᱝ ᱦᱩᱭᱩᱜᱼᱟ᱾ ᱛᱚ ᱛᱚᱵᱩ ᱟᱞᱮ ᱫᱚᱢᱮ ᱠᱚ ᱠᱩᱥᱤᱭᱟᱞᱮᱭᱟ, ᱠᱟᱨᱚᱱ ᱢᱟᱱᱮ ᱩᱱᱟᱹᱜ ᱡᱟᱦᱟᱱᱟᱜ ᱵᱟᱞᱮ ᱞᱟᱹᱭ ᱜᱚᱫᱟ ᱞᱮ, ᱡᱟᱦᱟᱱᱟᱜ ᱜᱮ ᱴᱷᱤᱠ ᱜᱮᱭᱟ, ᱚᱱᱠᱟ ᱩᱱᱟᱹᱜ ᱵᱟᱞᱮ ᱞᱟᱹᱭ ᱜᱚᱫᱟ᱾ ᱛᱚ ᱚᱱᱟ ᱦᱚᱛᱮᱡ ᱛᱮ ᱟᱨ ᱱᱤᱛᱚᱜ ᱫᱚ ᱨᱩᱢ ᱞᱮ ᱦᱮᱡ ᱥᱮᱴᱮᱨ ᱱᱟᱞᱮ, ᱚᱸᱰᱮ ᱟᱹᱰᱤ ᱜᱟᱱ ᱢᱟᱥᱤ ᱥᱟᱞᱟᱜ ᱜᱚᱞᱯᱚ ᱦᱩᱭᱱᱟ, ᱟᱹᱰᱤ ᱠᱤᱪᱷᱩ ᱞᱟᱹᱭ ᱵᱟᱲᱟ ᱟᱹᱫᱤᱧᱟ ᱱᱚᱰᱮᱱᱟᱜ ᱵᱮᱯᱟᱨ ᱠᱚ᱾ ᱛᱚ ᱴᱷᱤᱠ ᱜᱮᱭᱟ, ᱪᱤᱠᱟᱹᱭᱟᱢ, ᱱᱤᱛᱚᱜ ᱫᱚ ᱦᱮᱡ ᱱᱟᱞᱮ, ᱦᱮᱡ ᱠᱟᱛᱮ ᱟᱫᱚ ᱯᱷᱨᱮᱥ ᱵᱟᱲᱟ ᱠᱟᱛᱮ ᱠᱟᱹᱴᱤᱡ ᱞᱮ ᱡᱤᱨᱟᱹᱜ ᱟᱞᱮ, ᱛᱟᱨᱯᱚᱨᱮ ᱟᱨᱚ ᱡᱚᱢ ᱟᱹᱜᱩ ᱛᱮᱦᱮᱧ ᱫᱚ ᱪᱟᱞᱟᱜ ᱦᱩᱭᱩᱜᱼᱟ, ᱠᱟᱨᱚᱱ ᱡᱚᱢ ᱵᱟᱹᱱᱩᱜᱼᱟ, ᱡᱚᱢᱟᱜ ᱢᱟᱱᱮ ᱟᱹᱜᱩ ᱫᱚᱦᱚ ᱵᱟᱹᱱᱩᱜᱼᱟ᱾ ᱛᱚ ᱢᱩᱪᱟᱹᱫ ᱨᱮ ᱪᱮᱫ ᱤᱧ ᱞᱟᱹᱭᱟ, ᱡᱟᱦᱟᱸ ᱛᱤᱥ ᱡᱩᱫᱤ ᱵᱳᱞᱯᱩᱨ ᱯᱮ ᱦᱤᱡᱩᱜᱼᱟ, ᱢᱤᱭᱩᱡᱤᱭᱟᱢ ᱯᱮ ᱦᱤᱡᱩᱜᱼᱟ, ᱢᱟᱱᱮ ᱦᱤᱡᱩᱜ ᱟᱯᱮ ᱫᱚ ᱵᱟᱝ, ᱚᱵᱚᱥᱥᱳᱭ ᱦᱤᱡᱩᱜ ᱯᱮ, ᱟᱹᱰᱤ ᱢᱟᱱᱮ ᱵᱷᱟᱜᱮ ᱡᱟᱭᱜᱟ ᱠᱟᱱᱟ, ᱧᱮᱞ ᱡᱚᱝ ᱞᱮᱠᱟ ᱡᱤᱱᱤᱥ ᱢᱮᱱᱟᱜᱼᱟ᱾ ᱟᱨ ᱥᱚᱱᱤ ᱨᱚᱵᱤᱵᱟᱨ ᱦᱤᱡᱩᱜ ᱯᱮ, ᱠᱟᱨᱚᱱ ᱥᱚᱱᱤ ᱨᱚᱵᱤᱵᱟᱨ ᱦᱮᱡ ᱞᱮᱱᱠᱷᱟᱱ ᱫᱚ ᱪᱮᱫ, ᱱᱚᱰᱮ ᱡᱟᱦᱟᱸ ᱥᱳᱱᱟᱡᱷᱩᱨᱤ ᱦᱟᱴ ᱦᱩᱭᱩᱜᱼᱟ, ᱚᱱᱟ ᱦᱚᱸ ᱧᱮᱞ ᱦᱩᱭᱩᱜᱼᱟ, ᱚᱱᱟ ᱦᱚᱸ ᱧᱮᱞ ᱦᱩᱭᱩᱜ ᱛᱟᱯᱮᱭᱟ᱾ ᱟᱨ ᱥᱚᱛᱛᱤ ᱜᱮ ᱢᱟᱱᱮ ᱱᱚᱰᱮ ᱫᱚ ᱥᱳᱱᱟᱡᱷᱩᱨᱤ ᱦᱟᱴ ᱨᱮᱦᱚᱸ ᱟᱹᱰᱤ ᱟᱞᱟᱜᱽ ᱜᱮ ᱢᱟᱱᱮ ᱡᱤᱱᱤᱥ ᱠᱚ, ᱚᱸᱰᱮᱱᱟᱜ ᱡᱤᱱᱤᱥ ᱠᱚᱦᱚᱸ ᱢᱟᱱᱮ ᱧᱮᱞ ᱞᱮᱠᱷᱟᱡ ᱜᱮ ᱵᱩᱡᱷᱟᱹᱜᱼᱟ ᱡᱮ ᱱᱚᱣᱟ ᱫᱚ ᱱᱚᱰᱮᱱᱟᱜ ᱠᱟᱱᱟ, ᱵᱳᱞᱯᱩᱨ ᱨᱮᱱᱟᱜ ᱡᱤᱱᱤᱥ ᱠᱚ ᱠᱟᱱᱟ᱾ ᱛᱚ ᱴᱷᱤᱠ ᱜᱮᱭᱟ, ᱛᱟᱦᱚᱞᱮ ᱪᱮᱫ ᱤᱧ ᱞᱟᱹᱭᱟ, ᱤᱧ ᱢᱟ ᱛᱟᱦᱮᱱ ᱜᱤᱭᱟᱹᱧ ᱦᱟᱸᱜ ᱮᱠᱷᱚᱱᱳ ᱟᱹᱰᱤ ᱫᱤᱱ, ᱟᱹᱰᱤ ᱵᱚᱪᱷᱚᱨ ᱜᱮ, ᱮᱠᱷᱚᱱᱳ 7-8 ᱵᱚᱪᱷᱚᱨ ᱚᱱᱠᱟ᱾ ᱟᱨ ᱡᱟᱦᱟᱸ ᱛᱤᱥ ᱡᱩᱫᱤ ᱯᱮ ᱦᱤᱡᱩᱜ ᱟᱯᱮ, ᱞᱟᱹᱭ ᱯᱮ, ᱧᱟᱯᱟᱢ ᱦᱩᱭᱩᱜᱼᱟ᱾ ᱛᱚ ᱴᱷᱤᱠ ᱜᱮᱭᱟ, ᱢᱩᱪᱟᱹᱫ ᱨᱮ ᱱᱤᱭᱟᱹ ᱜᱤᱧ ᱞᱟᱹᱭᱟ, ᱡᱩᱫᱤ ᱱᱚᱣᱟ ᱵᱞᱚᱜ ᱯᱮ ᱠᱩᱥᱤᱭᱟᱜ ᱠᱟᱱᱟ ᱛᱚ ᱚᱵᱚᱥᱥᱳᱭ ᱞᱟᱭᱤᱠ ᱠᱟᱹᱛᱤᱧ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱡᱟᱦᱟᱱᱟᱜ ᱵᱷᱩᱞ ᱠᱚ ᱦᱩᱭ ᱞᱮᱱᱠᱷᱟᱱ ᱫᱚ ᱚᱵᱚᱥᱥᱳᱭ ᱤᱧ ᱞᱟᱹᱭᱟᱹᱧ ᱯᱮ ᱡᱮ ᱦᱮᱸ, ᱟᱢᱟᱜ ᱵᱷᱩᱞ ᱦᱩᱭᱩᱜ ᱠᱟᱱ ᱛᱟᱢᱟ᱾ ᱟᱨ ᱱᱚᱣᱟ ᱪᱮᱱᱮᱞ ᱥᱟᱵᱥᱠᱨᱟᱭᱤᱵ ᱠᱟᱹᱛᱤᱧ ᱯᱮ᱾ ᱛᱚ ᱢᱩᱪᱟᱹᱫ ᱨᱮ ᱟᱨ ᱢᱤᱫ ᱫᱷᱟᱣ ᱡᱚᱛᱚ ᱦᱚᱲ ᱜᱮ ᱡᱚᱦᱟᱨ ᱟᱨ ᱴᱟᱴᱟ᱾